आप कुछ एक्शन ले सकते हो इसके अगेंस्ट। आपके बारे में इतना गंदा गंदा चीज़ बोला गया है। ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚ ᱯᱷᱮᱥᱵᱩᱠ ᱯᱮᱡᱽ ᱨᱮ᱾ ᱯᱨᱤᱛᱤ ᱥᱚᱨᱮᱱ ᱪᱮᱫ ᱮ ᱢᱮᱱ ᱮᱫᱟ, ᱩᱱᱤᱭᱟᱜ ᱵᱟᱨᱮ ᱛᱮᱜᱮ ᱵᱚᱱ ᱨᱚᱯᱚᱲᱟ ᱟᱨ ᱩᱱᱤᱜᱮ ᱨᱤᱯᱞᱟᱭ ᱵᱚᱱ ᱮᱢᱟᱭᱟ᱾ ᱥᱟᱱᱛᱟᱲ ᱛᱮ ᱛᱮᱦᱮᱧ ᱫᱚᱵᱚᱱ ᱮᱢᱟᱭᱟ, ᱴᱷᱤᱠ ᱜᱮᱭᱟ? ᱦᱤᱱᱫᱤ ᱛᱮ ᱵᱷᱤᱰᱤᱭᱳ ᱵᱚᱱ ᱵᱮᱱᱟᱣ ᱞᱮᱫᱟ᱾ ᱟᱭᱢᱟ ᱠᱤᱪᱷᱩ ᱠᱟᱛᱷᱟ ᱠᱚᱭ ᱢᱮᱱ ᱮᱫᱟ᱾ ᱢᱮᱱ ᱮᱫᱟᱭ ᱡᱮ ᱟᱡ ᱮᱠᱞᱟ ᱜᱮ FIR ᱮ ᱠᱚᱨᱟᱣ ᱠᱟᱫᱟ᱾ ᱚᱱᱟ ᱥᱟᱶᱛᱮ ᱟᱨᱦᱚᱸᱭ ᱢᱮᱱ ᱮᱫᱟ, ᱫᱤᱥᱚᱢ ᱦᱚᱲ ᱫᱚᱠᱚ ᱵᱮᱵᱩᱠᱩᱵ ᱜᱮᱭᱟ, ᱵᱚᱠᱟ ᱜᱮᱭᱟ, ᱥᱮ ᱵᱮᱞ ᱵᱩᱫᱽᱫᱷᱤ ᱦᱚᱲ ᱠᱟᱱᱟ ᱠᱚ, ᱢᱟᱱᱮ ᱩᱱᱠᱩ ᱠᱚᱣᱟᱜ ᱵᱚᱦᱚᱜ ᱨᱮᱫᱚ ᱜᱩᱨᱤᱡ ᱪᱷᱟᱲᱟ ᱪᱮᱫ ᱦᱚᱸ ᱵᱟᱹᱱᱩᱜᱼᱟ᱾ ᱚᱱᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ शॉर्ट ड्रेस पहनना, प्राइवेट चीज़ें दिखाना, दोनों में बहुत ज़्यादा डिफरेंस होता है। एंड मुझे पता है आप लोग को समझ नहीं आएगा, क्योंकि you are not enough mature। अभी भी बैल बुद्धि है आप लोग। किसी को भी दिक्कत हो रहा है मेरे कपड़ों को ले, you should ᱱᱚᱣᱟ ᱠᱷᱮᱛᱨᱮ ᱫᱚ ᱡᱟᱦᱟᱸ ᱵᱮᱱ ᱢᱮᱱ ᱦᱚᱪᱚᱭᱮᱫ ᱡᱮ ᱰᱨᱮᱥ ᱠᱷᱟᱹᱛᱤᱨ ᱵᱩᱫᱽᱫᱷᱤ ᱵᱟᱹᱱᱩᱜ ᱛᱟᱠᱚᱣᱟ, ᱢᱟᱱᱮ ᱡᱟᱦᱟᱸ ᱰᱨᱮᱥ ᱟᱵᱮᱱ ᱵᱮᱱ ᱦᱚᱨᱚᱜ ᱞᱮᱜᱼᱟ, ᱚᱱᱟ ᱰᱨᱮᱥ ᱨᱮ ᱫᱤᱥᱚᱢ ᱦᱚᱲ ᱠᱷᱩᱥᱤ ᱵᱟᱹᱱᱩᱜ ᱠᱚᱣᱟ, ᱥᱮ ᱢᱮᱱ ᱦᱚᱪᱚᱭ ᱫᱟᱠᱚ ᱡᱮ ᱚᱱᱠᱟ ᱞᱮᱠᱟᱱᱟᱜ ᱰᱨᱮᱥ ᱫᱚ ᱵᱟᱝ ᱪᱟᱞᱟᱜᱼᱟ ᱟᱵᱚᱣᱟᱜ ᱥᱟᱶᱛᱟ ᱥᱚᱢᱟᱡᱽ ᱨᱮᱫᱚ᱾ ᱚᱱᱠᱟ ᱞᱮᱠᱟᱱᱟᱜ ᱠᱟᱛᱷᱟ ᱠᱚ ᱢᱮᱱᱮᱫ ᱛᱮ ᱚᱱᱟ ᱠᱷᱟᱹᱛᱤᱨ ᱵᱮᱱ ᱢᱮᱱᱫᱟ ᱫᱤᱥᱚᱢ ᱦᱚᱲ ᱠᱚᱣᱟᱜ ᱫᱚ ᱵᱩᱫᱽᱫᱷᱤ ᱵᱟᱹᱱᱩᱜᱼᱟ, ᱵᱟᱪᱪᱟ ᱵᱟᱪᱪᱟ ᱵᱩᱫᱽᱫᱷᱤ ᱛᱟᱠᱚ, ᱢᱟᱱᱮ ᱵᱟᱪᱪᱟ ᱫᱤᱢᱟᱜᱽ ᱦᱚᱲ ᱠᱟᱱᱟ ᱠᱚ᱾ ᱥᱟᱶᱛᱟ ᱥᱚᱢᱟᱡᱽ ᱡᱟᱦᱟᱸᱭ ᱠᱚ ᱵᱟᱧᱪᱟᱣ ᱮᱫᱟ, ᱡᱟᱦᱟᱸᱭ ᱠᱚ ᱱᱟᱯᱟᱭ ᱮᱫᱟ, ᱩᱱᱠᱩ ᱠᱚᱫᱚ ᱢᱮᱱ ᱫᱟᱠᱚ ᱡᱮ ᱜᱟᱞᱟᱛᱮᱢ ᱠᱟᱹᱢᱤᱭᱮᱫᱟ᱾ ᱟᱨ ᱟᱯᱮ ᱠᱚ ᱥᱟᱶᱛᱟ ᱥᱚᱢᱟᱡᱽ ᱯᱮ ᱵᱟᱧᱪᱟᱣ ᱮᱫᱟ, ᱥᱮ ᱟᱯᱮ ᱫᱚ ᱟᱯᱮᱭᱟᱜ ᱤᱱᱴᱟᱨᱮᱥᱴ ᱨᱮ ᱢᱮᱱᱟᱜ ᱯᱮᱭᱟ, ᱟᱯᱮᱭᱟᱜ ᱯᱷᱤᱭᱩᱪᱟᱨ ᱡᱟᱛᱮ ᱵᱮᱴᱟᱨ ᱵᱮᱱᱟᱜ ᱢᱟᱱ, ᱚᱱᱟ ᱨᱮᱱᱟᱜ ᱯᱮ ᱠᱩᱨᱩᱢᱩᱴᱩᱭᱮᱫᱟ? ᱛᱟᱦᱚᱞᱮ ᱥᱟᱶᱛᱟ ᱥᱚᱢᱟᱡᱽ ᱥᱩᱥᱟᱹᱨ ᱚᱠᱟ ᱠᱚ ᱢᱮᱱᱟ, ᱥᱟᱶᱛᱟ ᱥᱚᱢᱟᱡᱽ ᱡᱟᱛᱮ ᱱᱤᱨᱚᱲᱚᱜᱼᱟ, ᱱᱟᱯᱟᱭᱚᱜᱼᱟ, ᱚᱱᱟ ᱠᱚ ᱵᱟᱨᱮᱛᱮ ᱛᱤᱱᱟᱹᱜ ᱵᱮᱱ ᱵᱟᱲᱟᱭᱟ? ᱟᱵᱚ ᱥᱟᱱᱛᱟᱲ ᱦᱚᱯᱚᱱ ᱛᱤᱱᱟᱹᱜ ᱞᱟᱛᱟᱨ ᱨᱮ ᱢᱮᱱᱟᱜ ᱵᱚᱱᱟ, ᱛᱤᱱᱟᱹᱜ ᱛᱩᱪᱪᱷᱚ ᱡᱟᱭᱜᱟ ᱨᱮ ᱱᱤᱛᱚᱜ ᱥᱮᱴᱮᱨ ᱟᱠᱟᱱᱟ ᱵᱚᱱ, ᱱᱚᱣᱟ ᱟᱵᱮᱱ ᱵᱮᱱ ᱵᱟᱲᱟᱭᱟ? ᱵᱟᱝ ᱵᱮᱱ ᱵᱟᱲᱟᱭᱟ᱾ ᱛᱟᱦᱚᱞᱮ ᱡᱩᱫᱤ ᱵᱚᱱ ᱧᱮᱞᱟ, ᱚᱠᱚᱭ ᱠᱚ ᱠᱷᱟᱹᱛᱤᱨ ᱱᱚᱝᱠᱟ ᱞᱮᱠᱟ ᱦᱩᱭᱩᱜ ᱠᱟᱱᱟ, ᱱᱩᱱᱟᱹᱜ ᱞᱟᱛᱟᱨ ᱨᱮ ᱪᱤᱠᱟᱹ ᱛᱮᱵᱚᱱ ᱟᱬᱜᱚᱱ ᱠᱟᱱᱟ? ᱠᱤᱪᱷᱩ ᱟᱵᱚ ᱥᱟᱱᱛᱟᱲ ᱠᱚᱜᱮ, ᱥᱟᱱᱛᱟᱲ ᱨᱮᱱ ᱵᱟᱹᱭᱨᱤ ᱢᱮᱱᱟᱜ ᱠᱚᱣᱟ, ᱜᱟᱸᱰᱟᱨ ᱢᱮᱱᱟᱜ ᱠᱚᱣᱟ, ᱩᱱᱠᱩ ᱠᱚᱜᱮ ᱟᱵᱚᱣᱟᱜ ᱥᱟᱶᱛᱟ ᱥᱚᱢᱟᱡᱽ ᱫᱚᱠᱚ ᱰᱩᱵᱩᱡ ᱮᱫᱟ, ᱨᱚᱰᱚᱡ ᱫᱟᱠᱚ᱾ ᱢᱟᱱᱮ ᱡᱟᱦᱟᱸ ᱛᱤᱱᱟᱹᱜ ᱟᱵᱚᱣᱟᱜ ᱥᱟᱶᱛᱟ ᱥᱚᱢᱟᱡᱽ ᱱᱟᱯᱟᱭ ᱢᱮᱱᱟᱜ ᱛᱟᱵᱚᱱᱟ, ᱚᱱᱟ ᱠᱷᱚᱱ ᱦᱚᱸ ᱩᱱᱠᱩ ᱞᱟᱛᱟᱨ ᱨᱮ ᱟᱬᱜᱚ ᱥᱟᱱᱟᱭᱮᱫ ᱠᱚᱣᱟ, ᱟᱵᱮᱱ ᱞᱮᱠᱟᱱ ᱦᱚᱲ ᱠᱚᱜᱮ᱾ ᱱᱚᱣᱟ ᱠᱷᱮᱛᱨᱮ ᱫᱚ ᱚᱠᱚᱭ ᱦᱚᱸ ᱵᱟᱝ ᱠᱚ ᱥᱟᱯᱳᱨᱴᱟ᱾ ᱡᱟᱦᱟᱸᱭ ᱜᱮ ᱦᱩᱭᱮᱱ, ᱡᱟᱦᱟᱸᱭ ᱥᱟᱶᱛᱟ ᱥᱚᱢᱟᱡᱽ ᱱᱤᱭᱮ ᱵᱷᱟᱞᱮ ᱠᱤᱪᱷᱩ ᱠᱚ ᱠᱟᱹᱢᱤᱭᱮᱫ ᱛᱟᱵᱚᱱᱟ, ᱥᱮ ᱟᱭᱳ ᱠᱚ ᱢᱮᱱᱟᱜ ᱠᱚᱣᱟ ᱟᱹᱛᱩ ᱫᱤᱥᱚᱢ ᱠᱚᱨᱮᱱ, ᱥᱮ ᱱᱚᱝᱠᱟ ᱟᱢᱨᱮᱱ ᱜᱟᱛᱮ ᱠᱚᱦᱚᱸ ᱥᱮ ᱟᱢᱨᱮᱱ ᱯᱷᱮᱢᱮᱞᱤ ᱠᱚᱦᱚᱸ ᱵᱟᱝ ᱠᱚ ᱥᱟᱯᱳᱨᱴᱟ ᱚᱱᱠᱟ ᱞᱮᱠᱟᱱᱟᱜ ᱰᱨᱮᱥ ᱫᱚ᱾ ᱢᱟᱱᱮ ᱰᱨᱮᱥ ᱫᱚᱠᱚ ᱥᱟᱯᱳᱨᱴ ᱨᱮᱦᱚᱸ, ᱠᱤᱱᱛᱩ ᱱᱚᱝᱠᱟ ᱠᱟᱛᱮ ᱡᱩᱫᱤᱢ ᱩᱫᱩᱜᱚᱜᱼᱟ ᱥᱮ ᱱᱚᱝᱠᱟ ᱠᱟᱛᱮ ᱡᱩᱫᱤᱢ ᱩᱫᱩᱜᱟ, ᱮᱸᱰᱮᱠᱷᱟᱱ ᱫᱚ ᱚᱠᱚᱭ ᱦᱚᱸ ᱵᱟᱝ ᱠᱚ ᱥᱟᱯᱳᱨᱴᱟ᱾ ᱴᱷᱤᱠ ᱜᱮᱭᱟ᱾ और मुझे पता था ऐसे भी बहुत सारे लोग हैं जिन लोग को ये सब चीज़ें दिख रही थी, फिर भी कुछ नहीं आके बोल रहे, इवन दो अभी भी कुछ नहीं बोल रहे, जो मेरे इतने करीब थे, you know, जिसके साथ मैं इतना ज़्यादा वीडियोज़ वगैरह बनाई हूँ, not a single word उसने आके बोला है मुझे। इवन अभी कॉल करके मुझे नहीं पूछा कि प्रीति तुम कैसी हो वगैरह वगैरह। अब मैं बताती हूँ कि मेरे फैमिली के ओर से क्या सपोर्ट था उस टाइम पे। मेरे पापा हो जाए, मम्मी हो जाए, मेरी दीदी हो जाए, सब कोई हो जाए, सब लोग मुझे इतना बोले थे कि तुमको अगर कंप्लेन करना है तो तुम कंप्लेन कर सकते हो, लेकिन तुमको खुद को सब कुछ करना होगा। हम लोग बस तुमको हेल्प कर रहे हैं कि तुम करो, तुमको सपोर्ट कर रहे हैं, लेकिन जो करना है तुमको खुद को जाकर करना होगा। ᱱᱚᱰᱮ ᱵᱚᱱ ᱵᱩᱡᱽ ᱫᱟᱲᱮᱭᱟᱫᱟ, ᱮᱥᱴᱤ ᱦᱮᱨᱮᱞᱮ ᱨᱳᱥᱴ ᱠᱟᱫᱮᱭᱟ, ᱨᱳᱥᱴ ᱠᱟᱫᱮᱭᱟᱭ, ᱠᱤᱱᱛᱩ ᱯᱨᱤᱛᱤ ᱥᱚᱨᱮᱱ ᱥᱟᱯᱳᱨᱴ ᱞᱟᱹᱜᱤᱫ ᱚᱠᱚᱭ ᱦᱚᱸ ᱵᱟᱝ ᱠᱚ ᱦᱤᱡᱩᱜ ᱠᱟᱱᱟ᱾ ᱡᱟᱦᱟᱸᱭ ᱡᱩᱫᱤ ᱦᱮᱡ ᱞᱮᱱᱟᱭ, ᱩᱱᱤ ᱡᱚᱱᱤ ᱦᱮᱡ ᱞᱮᱱᱟᱭ ᱥᱟᱯᱳᱨᱴ ᱞᱟᱹᱜᱤᱫ᱾ ᱚᱠᱚᱭ ᱦᱚᱸ ᱵᱟᱝ ᱠᱚ ᱦᱮᱡ ᱠᱟᱱᱟ, ᱟᱡᱨᱮᱱ ᱯᱷᱮᱢᱮᱞᱤ ᱥᱩᱫᱷᱟᱹ ᱵᱟᱝ ᱠᱚ ᱦᱮᱡ ᱠᱟᱱᱟ ᱥᱟᱯᱳᱨᱴ ᱞᱟᱹᱜᱤᱫ, ᱡᱮ ᱟᱢ ᱜᱟᱞᱟᱛᱮᱢ ᱠᱟᱹᱢᱤ ᱠᱟᱫᱟ, ᱚᱱᱟ ᱠᱷᱟᱹᱛᱤᱨ ᱜᱮ ᱱᱚᱣᱟ ᱠᱩᱲᱟᱹᱭᱮᱢ ᱧᱟᱢ ᱠᱟᱫᱟ, ᱱᱚᱣᱟ ᱦᱚᱸ ᱵᱟᱝ ᱠᱚ ᱢᱮᱱ ᱫᱟᱲᱮᱭᱟᱭ ᱠᱟᱱᱟ᱾ ᱟᱨ ᱟᱢ ᱡᱮ ᱱᱟᱯᱟᱭᱮᱢ ᱠᱟᱹᱢᱤ ᱠᱟᱫᱟ, ᱱᱚᱣᱟ ᱦᱚᱸ ᱵᱟᱝ ᱠᱚ ᱢᱮᱱ ᱫᱟᱲᱮᱭᱟᱭ ᱠᱟᱱᱟ᱾ ᱚᱲᱟᱜ ᱦᱚᱲ ᱠᱚ ᱢᱮᱛᱟᱭ ᱠᱟᱱᱟ ᱡᱮ ᱟᱢ ᱡᱩᱫᱤ ᱢᱚᱱᱮᱭᱮᱫᱟᱢ FIR ᱟᱢ, ᱴᱷᱤᱠ ᱜᱮᱭᱟ, ᱟᱞᱮ ᱫᱚ ᱥᱩᱫᱷᱩ ᱜᱚᱲᱚ ᱨᱮᱞᱮ ᱛᱟᱦᱮᱱᱟ, ᱟᱞᱮ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾ ᱴᱷᱤᱠ ᱜᱮᱭᱟ, ᱛᱟᱦᱞᱮ ᱱᱚᱰᱮ ᱟᱵᱚ ᱵᱚᱱ ᱵᱩᱡᱽ ᱢᱟ, ᱥᱟᱹᱨᱤ ᱜᱮ ᱛᱟᱦᱞᱮ ᱯᱨᱤᱛᱤ ᱥᱚᱨᱮᱱᱟᱜ ᱫᱚ ᱜᱟᱹᱞᱛᱤ ᱢᱮᱱᱟᱜ ᱛᱟᱭᱟ᱾ ᱟᱨ ᱱᱚᱣᱟ ᱟᱵᱮᱱ ᱢᱟᱱᱟᱣ ᱞᱟᱹᱠᱛᱤ ᱢᱮᱱᱟᱜ ᱛᱟᱵᱮᱱᱟ ᱡᱮ ᱦᱮᱸ, ᱟᱹᱞᱤᱧᱟᱜ ᱜᱟᱹᱞᱛᱤ ᱢᱮᱱᱟᱜᱼᱟ᱾ ᱱᱚᱣᱟ ᱰᱨᱮᱥ ᱦᱚᱨᱚᱜ ᱠᱟᱛᱮᱫ ᱡᱩᱫᱤ ᱫᱤᱥᱚᱢᱤᱧ ᱫᱟᱬᱟ ᱠᱚᱜᱼᱟ ᱥᱮ ᱡᱟᱦᱟᱸ ᱥᱮᱫ ᱜᱤᱧ ᱪᱟᱞᱟᱣ ᱠᱚᱜᱼᱟ, ᱠᱳᱱᱳ ᱴᱮᱱᱥᱮᱱ ᱵᱟᱝ ᱛᱟᱦᱮᱸ ᱠᱟᱱᱟ᱾ ᱠᱤᱱᱛᱩ ᱱᱚᱝᱠᱟ ᱠᱟᱛᱮᱫ ᱡᱚᱠᱷᱚᱱᱤᱧ ᱩᱫᱩᱜᱚᱜ ᱠᱟᱱᱟ, ᱩᱱ ᱥᱚᱢᱚᱭ ᱜᱮ ᱯᱨᱚᱵᱞᱮᱢᱴᱟ ᱫᱚ᱾ ᱟᱭᱢᱟ ᱦᱚᱲ ᱜᱮ ᱚᱱᱠᱟ ᱞᱮᱠᱟᱱᱟᱜ ᱰᱨᱮᱥ ᱠᱚᱠᱚ ᱦᱚᱨᱚᱜ ᱵᱟᱲᱟᱭᱮᱫ ᱜᱮᱭᱟ, ᱠᱤᱱᱛᱩ ᱱᱚᱝᱠᱟ ᱫᱚ ᱵᱟᱝ ᱠᱚ ᱩᱫᱩᱜᱚᱜ ᱠᱟᱱᱟ ᱡᱮ ᱦᱟᱸᱜᱼᱟᱭ ᱧᱮᱞ ᱯᱮ ᱪᱮᱫᱠᱟᱧ ᱦᱚᱨᱚᱜ ᱠᱟᱫᱟ, ᱥᱮ ᱢᱟᱱᱮ ᱚᱱᱠᱟ ᱞᱮᱠᱟᱱᱟᱜ ᱠᱟᱛᱷᱟ ᱠᱚᱫᱚ ᱵᱟᱝ ᱠᱚ ᱢᱮᱱ ᱮᱫᱟ᱾ ᱥᱳᱥᱟᱞ ᱢᱤᱰᱤᱭᱟ ᱨᱮ ᱩᱰᱩᱠ ᱢᱟᱱᱮ ᱫᱤᱥᱚᱢ ᱦᱚᱲ ᱦᱚᱸᱠᱚ ᱧᱮᱞᱟ ᱪᱮᱫ ᱞᱮᱠᱟᱢ ᱪᱤᱠᱟᱹᱭᱮᱫᱟ᱾ ᱛᱟᱦᱞᱮ ᱫᱤᱥᱚᱢ ᱦᱚᱲ ᱠᱚ ᱵᱤᱪᱟᱹᱨᱟ ᱚᱠᱟ ᱵᱷᱟᱜᱮ ᱚᱠᱟ ᱵᱟᱹᱲᱤᱡ᱾ ᱟᱵᱮᱱ ᱫᱚ ᱵᱟᱵᱮᱱ ᱰᱤᱥᱟᱭᱤᱰ ᱫᱟᱲᱮᱭᱟᱜᱼᱟ᱾ ᱟᱵᱮᱱ ᱡᱩᱫᱤ ᱵᱮᱱ ᱰᱤᱥᱟᱭᱤᱰ ᱫᱟᱲᱮᱭᱟᱜ ᱠᱮᱭᱟ, ᱞᱟᱦᱟ ᱨᱮᱜᱮ ᱵᱮᱱ ᱵᱩᱡᱽ ᱠᱮᱭᱟ ᱡᱮ ᱱᱚᱣᱟ ᱫᱚ ᱜᱟᱞᱟᱛ ᱦᱩᱭᱩᱜ ᱠᱟᱱᱟ, ᱱᱚᱝᱠᱟ ᱞᱮᱠᱟ ᱫᱚ ᱵᱟᱹᱧ ᱠᱚᱨᱟᱣᱟ᱾ ᱚᱠᱚᱭ ᱦᱚᱸ ᱡᱚᱠᱷᱚᱱ ᱵᱟᱝ ᱠᱚ ᱥᱩᱨᱩᱜ ᱠᱟᱱᱟ ᱟᱵᱮᱱ ᱥᱟᱯᱳᱨᱴ ᱞᱟᱹᱜᱤᱫ, ᱪᱤᱠᱟᱹᱛᱮ ᱟᱵᱮᱱᱟᱜ ᱱᱚᱣᱟ ᱢᱚᱱᱮ ᱦᱩᱭᱩᱜ ᱠᱟᱱᱟ ᱡᱮ ᱟᱵᱮᱱ ᱵᱮᱱ ᱥᱚᱴᱷᱤᱠ ᱜᱮᱭᱟ? ᱪᱤᱠᱟᱹᱛᱮᱵᱮᱱ ᱢᱮᱱ ᱫᱟᱲᱮᱭᱟᱜ ᱠᱟᱱᱟ ᱡᱮ ᱫᱤᱥᱚᱢ ᱦᱚᱲ ᱫᱚᱠᱚ ᱵᱚᱠᱟ ᱜᱮᱭᱟ, ᱩᱱᱠᱩᱣᱟᱜ ᱵᱩᱫᱽᱫᱷᱤ ᱵᱟᱹᱱᱩᱜ ᱛᱟᱠᱚᱣᱟ, ᱵᱮᱞ ᱵᱩᱫᱽᱫᱷᱤ ᱦᱚᱲ ᱠᱟᱱᱟ ᱠᱚ? फिर मैं घर आई, घर आके मैं कंप्लेन की, मैं कंप्लेन की हूँ, कोई भी कंप्लेन नहीं किया है। टुडू जी हो जाए, इंडस्ट्री वाले हो जाए, कोई भी कुछ नहीं किया है। जो किया हूँ, मैं की हूँ। ᱱᱚᱣᱟ ᱨᱮ ᱪᱮᱫ ᱮ ᱢᱮᱱ ᱦᱚᱪᱚᱭᱮᱫᱟ? ᱤᱧ ᱮᱠᱞᱟᱧ FIR ᱟᱠᱟᱫᱟ, ᱡᱟ ᱠᱤᱪᱷᱩᱧ ᱠᱚᱨᱟᱣ ᱟᱠᱟᱫᱟ ᱤᱧ ᱱᱤᱡᱮᱧ ᱠᱚᱨᱟᱣ ᱟᱠᱟᱫᱟ᱾ ᱛᱤᱱᱟᱹᱜ ᱢᱟᱨᱟᱝ ᱮᱲᱮ ᱠᱟᱛᱷᱟᱭ ᱨᱚᱲ ᱠᱮᱫᱟ, ᱮᱠᱞᱟ ᱛᱮ ᱡᱚᱛᱚ ᱠᱤᱪᱷᱩ ᱠᱚᱨᱟᱣ ᱟᱠᱟᱫᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, FIR ᱫᱚ ᱱᱤᱡᱮ ᱜᱮ ᱠᱚᱨᱟᱣ ᱦᱩᱭᱩᱜ ᱛᱟᱢᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱨᱟᱡᱮᱱᱫᱨᱚ ᱦᱤᱨᱳ ᱡᱟᱦᱟᱸᱭ ᱠᱟᱱᱟᱭ, ᱩᱱᱤ ᱦᱚᱸ ᱪᱮᱫ ᱮ ᱢᱮᱱ ᱮᱫᱟ ᱚᱱᱟ ᱵᱚᱱ ᱟᱸᱡᱚᱢ ᱠᱟᱜ ᱞᱮᱜᱮ, ᱮᱸᱰᱮᱠᱷᱟᱱ ᱠᱞᱤᱭᱟᱨᱚᱜ ᱛᱟᱵᱚᱱᱟ᱾ ᱪᱚᱞᱚ᱾ ᱟᱞᱮ ᱦᱚᱸ ᱨᱳᱥᱴᱤᱝ ᱪᱮᱱᱮᱞ ᱠᱷᱤᱞᱟᱯ ᱫᱚ ᱵᱟᱞᱮ ᱵᱤᱨᱳᱫ ᱟᱠᱟᱫᱼᱟ᱾ ᱟᱞᱮ ᱞᱮ ᱵᱤᱨᱳᱫ ᱟᱠᱟᱫᱼᱟ ᱚᱱᱟ ᱨᱮ ᱡᱟᱦᱟᱸ ᱞᱮᱝᱜᱩᱭᱮᱡᱽ, ᱡᱟᱦᱟᱸ ᱜᱟᱞᱟᱛ ᱜᱟᱞᱟᱛ ᱵᱷᱟᱥᱟ ᱛᱮ ᱡᱟᱦᱟᱸᱭ ᱠᱩᱲᱤ ᱜᱤᱫᱽᱨᱟᱹ ᱢᱤᱫᱴᱤᱡ ᱠᱮᱨᱮᱠᱴᱟᱨ ᱱᱤᱭᱮ ᱠᱚ ᱫᱳᱥᱮ ᱠᱟᱱᱟ, ᱚᱱᱟ ᱠᱚ ᱱᱤᱭᱮᱛᱮ᱾ ᱪᱮᱫᱟᱜ ᱥᱮ ᱡᱚᱠᱷᱚᱱ ᱜᱮ ᱢᱤᱫᱴᱤᱡ ᱨᱳᱥᱴᱤᱝ ᱵᱷᱤᱰᱤᱭᱳ ᱡᱟᱦᱟᱸᱭ ᱱᱤᱭᱮ ᱵᱮᱱᱟᱜᱼᱟ, ᱛᱚ ᱚᱱᱟ ᱯᱚᱨᱮ ᱚᱱᱟ ᱧᱮᱞᱛᱮ ᱟᱨᱦᱚᱸ ᱦᱟᱡᱟᱨ ᱜᱚᱴᱟᱝ ᱨᱳᱥᱴᱤᱝ ᱵᱷᱤᱰᱤᱭᱳ ᱚᱰᱚᱝᱚᱜᱼᱟ᱾ ᱚᱱᱟ ᱴᱟᱭᱤᱢ ᱨᱮ ᱩᱱᱤ ᱠᱩᱲᱤ ᱜᱤᱫᱽᱨᱟᱹ ᱚᱠᱚᱭ ᱠᱩᱲᱤ ᱜᱤᱫᱽᱨᱟᱹ ᱴᱟᱜ ᱚᱠᱟ ᱞᱮᱠᱟᱭ ᱦᱟᱛᱟᱣᱟ, ᱡᱩᱫᱤ ᱩᱱᱤ ᱜᱟᱞᱟᱛ ᱠᱟᱫᱟᱢᱮ ᱩᱴᱷᱟᱹᱣᱟ, ᱛᱚ ᱱᱚᱣᱟ ᱨᱤᱱᱤᱡ ᱡᱤᱢᱢᱮᱫᱟᱨ ᱚᱠᱚᱭ ᱦᱩᱭᱩᱜᱼᱟ? ᱟᱨ ᱚᱱᱟ ᱥᱟᱶᱛᱮ ᱦᱚᱞᱟ ᱢᱟᱦᱫᱮᱨ ᱡᱟᱦᱟᱸ ᱠᱮᱥ ᱦᱩᱭᱱᱟ, ᱚᱱᱟ ᱫᱚ ᱱᱚᱨᱢᱟᱞᱤ ᱠᱚᱢᱯᱞᱮᱱ ᱜᱮ ᱛᱟᱦᱮᱸ ᱠᱟᱱᱟ᱾ ᱟᱨ ST Hiral ᱵᱚᱭᱦᱟ ᱟᱨ ᱟᱞᱮ ᱠᱚ ᱡᱟᱦᱟᱸ ᱛᱤᱱᱟᱹᱜ ᱞᱮ ᱥᱮᱴᱮᱨ ᱞᱮᱱᱟ, ᱡᱚᱛᱚ ᱦᱚᱲᱟᱜ ᱥᱚᱦᱢᱚᱛᱤ ᱟᱨᱟᱢ ᱛᱮᱜᱮ ᱠᱟᱛᱷᱟ ᱠᱟᱛᱮ ᱱᱚᱣᱟ ᱯᱷᱟᱭᱥᱞᱟ ᱦᱟᱛᱟᱣ ᱮᱱᱟ ᱡᱮ ᱴᱷᱤᱠ ᱜᱮᱭᱟ, ᱪᱮᱱᱮᱞ ᱫᱚ ᱠᱚᱱᱴᱤᱱᱤᱭᱩ ᱪᱟᱹᱞᱩᱜᱼᱟ, ᱠᱤᱱᱛᱩ ᱞᱮᱝᱜᱩᱭᱮᱡᱽ ᱨᱮ ᱫᱷᱮᱭᱟᱱ ᱮᱢ ᱦᱩᱭᱩᱜᱼᱟ᱾ ᱟᱨ ᱪᱮᱫ ᱟᱡ ᱚᱱᱠᱟ ᱞᱮ ᱚᱨ ᱫᱩᱲᱩᱵ ᱥᱮ ᱟᱨ ᱵᱟᱝᱠᱷᱟᱡ ᱠᱮ ᱡᱟᱦᱟᱸ ᱟᱞᱮ ᱦᱚᱸ ᱡᱳᱨ ᱡᱚᱵᱚᱨᱫᱚᱥᱛᱤ ᱠᱟᱛᱮ ᱞᱮ ᱥᱮ ᱚᱱᱠᱟ ᱡᱳᱨ ᱞᱮ ᱮᱢ ᱟᱠᱟᱫ ᱥᱮ ᱯᱨᱮᱥᱟᱨ, ᱚᱱᱠᱟ ᱡᱤᱱᱤᱥ ᱫᱚ ᱵᱟᱝ ᱠᱟᱱᱟ᱾ ᱟᱨᱟᱢ ᱛᱮᱜᱮ ᱠᱟᱛᱷᱟ ᱦᱩᱭ ᱠᱟᱱᱟ ᱟᱨ ᱟᱨᱟᱢ ᱛᱮᱜᱮ ᱠᱟᱛᱷᱟ ᱦᱩᱭ ᱠᱟᱛᱮ ᱱᱚᱣᱟ ᱯᱷᱟᱭᱥᱞᱟ ᱦᱟᱛᱟᱣ ᱦᱩᱭ ᱠᱟᱱᱟ᱾ ᱥᱳᱱᱟᱜᱟᱪᱷᱤ ᱥᱮᱨᱮᱧ ᱱᱤᱭᱮ, ᱦᱮᱸ, ᱚᱱᱟ ᱢᱟᱱᱮ ᱠᱟᱱᱟ ᱤᱧᱟᱹᱜ ᱵᱷᱩᱞ ᱦᱩᱭ ᱠᱟᱱᱟ ᱟᱨ ᱵᱟᱝ ᱡᱟᱦᱟᱸ ᱛᱤᱱᱟᱹᱜ ᱦᱚᱲ ᱞᱮᱠᱟ ᱵᱷᱩᱞ ᱦᱩᱭ ᱠᱟᱱᱟ, ᱚᱱᱟ ᱞᱟᱹᱜᱤᱫ ᱤᱠᱟᱹ ᱦᱚᱸᱞᱮ ᱠᱷᱚᱡᱚᱜ ᱠᱟᱱᱟ᱾ ᱛᱟᱦᱞᱮ ᱵᱚᱱ ᱵᱩᱡᱽ ᱫᱟᱲᱮᱭᱟᱫᱟ, FIR ᱟᱠᱟᱫᱟᱭ, ᱠᱤᱱᱛᱩ ᱥᱟᱯᱳᱨᱴ ᱨᱮ ᱛᱟᱦᱮᱸ ᱠᱟᱱᱟ ᱠᱚ, ᱜᱚᱲᱚ ᱨᱮ ᱛᱟᱦᱮᱸ ᱠᱟᱱᱟ ᱠᱚ, ᱮᱠᱞᱟ ᱛᱮᱫᱚ ᱵᱟᱭ ᱠᱚᱨᱟᱣ ᱠᱟᱫᱟ, ᱟᱨ ᱥᱚᱢᱵᱷᱚᱵ ᱦᱚᱸ ᱵᱟᱝ ᱠᱟᱱᱟ, ᱦᱮᱸ ᱥᱮ ᱵᱟᱝ? ᱡᱟᱦᱟᱸ ᱛᱤᱱ ᱢᱟᱨᱟᱝ ᱜᱮ ᱦᱤᱨᱳᱭᱤᱱ ᱮᱢ ᱩᱫᱩᱜ ᱮᱱ, ᱡᱟᱦᱟᱸ ᱛᱤᱱ ᱢᱟᱨᱟᱝ ᱜᱮ ᱯᱟᱣᱟᱨᱯᱷᱩᱞ ᱦᱚᱲᱮᱢ ᱵᱮᱱᱟᱣᱟᱱ, ᱠᱤᱱᱛᱩ ᱡᱟᱦᱟᱸᱭᱟᱜ ᱵᱟᱝ ᱡᱟᱦᱟᱸᱭᱟᱜ ᱥᱟᱯᱳᱨᱴ ᱫᱚ ᱞᱟᱹᱠᱛᱤ ᱜᱮ ᱢᱮᱱᱟᱜ ᱛᱟᱢᱟ, ᱟᱨ ᱥᱟᱯᱳᱨᱴ ᱫᱚᱢ ᱠᱷᱚᱡᱚᱜ ᱜᱮᱭᱟ᱾ ᱟᱨ ᱫᱤᱥᱚᱢ ᱦᱚᱲ ᱴᱷᱮᱱ ᱫᱚ ᱯᱟᱣᱟᱨᱯᱷᱩᱞ ᱮᱢ ᱩᱫᱩᱜᱚᱜ ᱠᱟᱱᱟ, ᱤᱧ ᱫᱚ ᱵᱤᱨᱟᱴ ᱵᱮᱯᱟᱨ, ᱮᱠᱞᱟ ᱛᱮ ᱡᱷᱚᱛᱚ ᱠᱤᱪᱷᱩᱧ ᱠᱚᱨᱟᱣ ᱠᱟᱫᱟ, ᱵᱤᱨᱟᱴ ᱯᱟᱣᱟᱨᱯᱷᱩᱞ ᱦᱚᱲ ᱠᱟᱹᱱᱟᱹᱧ᱾ ᱟᱨ ᱥᱚᱢᱚᱥᱥᱟ ᱡᱚᱠᱷᱚᱱ ᱦᱤᱡᱩᱜᱼᱟ, ᱛᱚᱠᱷᱚᱱ ᱫᱚᱢ ᱞᱟᱹᱭᱟ, "ᱵᱟᱝ, ᱵᱟᱝ, ᱟᱞᱮ ᱫᱚ ᱜᱮᱝ ᱞᱮ ᱛᱟᱦᱮᱸ ᱠᱟᱱᱟ, ᱜᱨᱩᱯ ᱟᱛᱮᱫ ᱞᱮ ᱠᱚᱨᱟᱣ ᱠᱟᱫᱟ, ᱦᱟᱹᱱᱤ ᱛᱟᱦᱮᱸ ᱠᱟᱱᱟᱭ, ᱱᱩᱭ ᱛᱟᱦᱮᱸ ᱠᱟᱱᱟᱭ", ᱟᱭᱢᱟ ᱦᱚᱲᱮᱢ ᱩᱫᱩᱜ ᱠᱚᱣᱟ᱾ ᱛᱚᱠᱷᱚᱱ ᱫᱚ ᱵᱮᱱ ᱢᱮᱱᱟ, "ᱩᱱᱤ ᱜᱮ ᱤᱧ ᱫᱚ FIR ᱦᱚᱪᱚ ᱠᱤᱫᱤᱧᱟ, ᱥᱮ ᱦᱟᱹᱱᱤ ᱜᱮ ᱤᱧ ᱫᱚ FIR ᱦᱚᱪᱚ ᱠᱤᱫᱤᱧᱟ᱾" ᱤᱧᱟᱹᱜ ᱫᱚ ᱢᱚᱱᱮ ᱫᱚ ᱵᱟᱝ ᱛᱟᱦᱮᱸ ᱠᱟᱱᱟ FIR ᱦᱚᱪᱚ ᱨᱮᱱᱟᱜ ᱫᱚ, ᱥᱮ FIR ᱨᱮᱱᱟᱜ ᱫᱚ᱾ ᱡᱚᱠᱷᱚᱱ ᱜᱮ ᱦᱚᱲ ᱥᱚᱢᱚᱥᱥᱟ ᱨᱮᱠᱚ ᱧᱩᱨᱩᱜᱼᱟ, ᱩᱱ ᱥᱚᱢᱚᱭ ᱜᱮ ᱟᱠᱚ ᱵᱟᱧᱪᱟᱣ ᱞᱟᱹᱜᱤᱫ ᱱᱚᱝᱠᱟ ᱞᱮᱠᱟ ᱠᱚ ᱠᱩᱨᱩᱢᱩᱴᱩᱭᱟ, ᱦᱚᱲ ᱠᱚ ᱫᱳᱥ ᱵᱟᱲᱟ ᱠᱚᱣᱟ᱾ ᱟᱨ ᱡᱚᱠᱷᱚᱱ ᱡᱮ ᱧᱮᱞ ᱫᱟᱭ ᱯᱟᱣᱟᱨᱯᱷᱩᱞ ᱞᱮᱠᱟᱱᱟᱜ ᱡᱟᱭᱜᱟ ᱨᱤᱧ ᱦᱮᱡ ᱟᱠᱟᱱᱟ, ᱩᱱ ᱥᱚᱢᱚᱭ ᱫᱚ ᱢᱚᱱᱮᱭᱮᱫᱟᱭ ᱡᱮ ᱠᱟᱹᱴᱤᱡ ᱦᱤᱨᱳᱧ ᱩᱫᱩᱜᱚᱜᱼᱟ, ᱦᱤᱨᱳᱭᱤᱱ ᱠᱟᱹᱱᱟᱹᱧ ᱡᱮᱦᱮᱛᱩ, ᱦᱤᱨᱳᱭᱤᱱ ᱠᱟᱹᱴᱤᱡ ᱤᱧ ᱩᱫᱩᱜᱚᱜᱼᱟ᱾ ᱛᱚ ᱱᱚᱣᱟ ᱦᱤᱨᱳᱭᱤᱱ ᱴᱟ ᱫᱚ ᱪᱮᱫ ᱠᱷᱟᱹᱛᱤᱨ ᱩᱫᱩᱜ ᱥᱟᱱᱟ ᱠᱮᱫᱮᱭᱟ, ᱱᱚᱣᱟ ᱦᱚᱸᱵᱚᱱ ᱧᱮᱞ ᱟᱠᱟᱫ ᱞᱮᱜᱮ᱾ ᱪᱚᱞᱚ᱾ वो रोस्टर ने एक सॉरी वाला वीडियो में ये बोला था कि मैंने प्रीति को मैसेज किया था, प्रीति ने रिप्लाई नहीं किया था। प्रीति को आप क्या मैसेज किए थे? स्क्रीनशॉट दिखाऊं? स्क्रीनशॉट दिखाऊं मैं? इधर मैं स्क्रीनशॉट दे दूंगी, आप लोग देख लीजिएगा क्या मैसेज आया था मुझे उनसे। इवन वो रोस्ट करने के बाद, 5-6 दिन बाद मुझे वो मैसेज किए थे। उन्होंने वो सॉरी वाला वीडियो में ये नहीं बोला कि मैं कब उनको जाके मैसेज की हूँ। ठीक है, कांड करके फिर आके मैसेज कर रहे हैं और फिर बोल रहे हैं कि प्रीति ने रिप्लाई नहीं किया। ओके, ठीक है, समझ पा रही हूँ मैं। जब ᱱᱚᱰᱮ ᱵᱚᱱ ᱧᱮᱞ ᱫᱟᱲᱮᱭᱟᱜ ᱠᱟᱱᱟ, ST Harlal comment ᱠᱟᱣᱫᱮᱭᱟ, ᱢᱮᱛᱟᱭ ᱠᱟᱱᱟᱭ, "ᱤᱧᱟᱹᱜ ᱫᱚ ᱪᱮᱱᱮᱞ ᱰᱤᱞᱤᱴᱚᱜᱼᱟ", ᱚᱱᱠᱟ ᱞᱮᱠᱟᱱᱟᱜ ᱠᱟᱛᱷᱟ ᱠᱚᱭ ᱢᱮᱱ ᱮᱫᱟ᱾ ᱵᱚᱛᱚᱨᱚᱜ ᱠᱟᱹᱱᱟᱹᱧ, ᱦᱮᱸ ᱥᱮ ᱵᱟᱝ? ᱞᱟᱸᱫᱟ ᱨᱮᱱᱟᱜ ᱤᱢᱳᱡᱤ ᱫᱚᱦᱚ ᱟᱠᱟᱫᱟᱭ᱾ ᱛᱚ ᱱᱚᱣᱟ ᱧᱮᱞ ᱠᱟᱛᱮᱫ ᱜᱮ ᱯᱨᱤᱛᱤ ᱥᱚᱨᱮᱱᱟᱜ ᱫᱚ ᱯᱟᱣᱟᱨ ᱵᱟᱹᱲᱛᱤᱭᱮᱱ ᱛᱟᱭᱟ᱾ ᱵᱚᱛᱚᱨ ᱟᱠᱟᱱᱟᱭ, ᱵᱚᱛᱚᱨ ᱟᱠᱟᱱᱟᱭ᱾ ᱛᱟᱦᱚᱞᱮ ᱡᱟᱦᱟᱸᱭ ᱦᱚᱲ ᱜᱮ ᱡᱩᱫᱤ ᱵᱚᱛᱚᱨᱚᱜᱼᱟᱭ, ᱩᱱᱤ ᱧᱮᱞᱛᱮ ᱡᱟᱦᱟᱸᱭ ᱩᱱᱤ ᱨᱮᱱ ᱵᱤᱨᱳᱫᱷᱤ ᱛᱟᱦᱮᱱᱟᱭ, ᱩᱱᱤ ᱦᱚᱲ ᱫᱚ ᱢᱚᱱᱮᱭᱟ ᱡᱮ ᱥᱟᱹᱨᱤᱜᱮ ᱵᱚᱛᱚᱨ ᱟᱠᱟᱱᱟᱭ᱾ ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭᱟ, ᱡᱟᱦᱟᱸᱭ ᱡᱩᱫᱤ ᱵᱚᱛᱚᱨᱚᱜᱼᱟᱭ, ᱩᱱᱤ ᱟᱨᱚ ᱠᱚ ᱵᱚᱛᱚᱨ ᱦᱚᱪᱚᱭᱮᱭᱟ᱾ ᱛᱟᱦᱚᱞᱮ ᱱᱚᱝᱠᱟ ᱜᱮ ᱱᱚᱣᱟ ᱠᱷᱮᱛᱨᱮ ᱦᱚᱸ ᱦᱩᱭ ᱠᱟᱱᱟ᱾ ᱩᱱᱤ ᱧᱮᱞ ᱠᱮᱫᱟᱭ, ᱱᱚᱜᱼᱚᱭ ᱛᱚ ᱠᱚᱢᱮᱱᱴ ᱠᱟᱫᱟᱭ ST Harlal, ᱵᱚᱛᱚᱨ ᱟᱠᱟᱱᱟᱭ, ᱵᱚᱛᱚᱨ ᱞᱮᱠᱟ ᱠᱚᱢᱮᱱᱴ ᱠᱟᱫᱟᱭ, ᱛᱟᱦᱚᱞᱮ ᱠᱟᱹᱴᱤᱡ ᱦᱤᱨᱳᱜᱤᱨᱤᱧ ᱢᱟᱨᱟᱣ ᱞᱮᱜᱮ, ᱫᱤᱥᱚᱢ ᱦᱚᱲᱤᱧ ᱫᱷᱩᱥᱟᱹᱣ ᱠᱚᱣᱟ, ᱟᱯᱮ ᱯᱮ ᱜᱟᱞᱟᱛ ᱜᱮᱭᱟ, ᱤᱧ ᱥᱚᱴᱷᱤᱠ ᱜᱮᱭᱟ᱾ ᱛᱟᱦᱞᱮ ᱫᱤᱥᱚᱢ ᱦᱚᱲ ᱠᱚ ᱜᱟᱞᱟᱛᱚᱜᱼᱟ, ᱱᱚᱣᱟ ᱛᱤᱥ ᱨᱮᱦᱚᱸ ᱥᱚᱢᱵᱷᱚᱵ ᱠᱟᱱᱟ ᱠᱤ? ᱥᱚᱢᱵᱷᱚᱵ ᱦᱚᱸ ᱦᱩᱭᱩᱜ ᱜᱮᱭᱟ ᱠᱤᱪᱷᱩ ᱠᱤᱪᱷᱩ ᱡᱟᱭᱜᱟ ᱠᱚᱨᱮ ᱫᱚ᱾ ᱡᱩᱫᱤ ᱵᱚᱱ ᱧᱮᱞᱟ, ᱮᱠᱡᱟᱢᱯᱮᱞ ᱠᱟᱹᱴᱤᱡ ᱤᱧ ᱞᱟᱹᱭ ᱛᱟᱵᱚᱱ ᱜᱮ, ᱩᱱᱠᱩ ᱡᱚᱠᱷᱚᱱ ᱱᱚᱛᱩᱱ ᱠᱚ ᱟᱵᱤᱥᱠᱟᱨ ᱟᱠᱟᱫᱟ, ᱚᱱᱠᱟ ᱞᱮᱠᱟᱱ ᱡᱟᱭᱜᱟ ᱠᱚᱨᱮ ᱫᱤᱥᱚᱢ ᱦᱚᱲ ᱠᱚ ᱵᱟᱫᱷᱟ ᱠᱚ ᱮᱢ ᱟᱠᱟᱱᱟ᱾ ᱡᱚᱠᱷᱚᱱ ᱜᱩᱨᱩ ᱜᱚᱢᱠᱮ ᱚᱞᱪᱤᱠᱤ ᱵᱮᱱᱟᱣ ᱞᱟᱜᱼᱟ ᱥᱮ ᱵᱚᱸᱜᱟ ᱵᱩᱨᱩᱭ ᱩᱫᱩᱜ ᱥᱚᱫᱚᱨ ᱞᱮᱫ ᱠᱤᱱᱟᱹ ᱥᱟᱱᱛᱟᱲ ᱨᱮᱱ, ᱩᱱ ᱥᱚᱢᱚᱭ ᱟᱹᱰᱤ ᱫᱤᱥᱚᱢ ᱨᱮᱱ ᱥᱟᱱᱛᱟᱲ ᱠᱚᱜᱮ ᱵᱤᱨᱳᱫᱷ ᱞᱮᱫᱮᱭᱟ ᱠᱚ᱾ ᱟᱨ ᱱᱤᱛᱚᱜ ᱥᱟᱱᱟᱢ ᱫᱤᱥᱚᱢ ᱦᱚᱲ ᱠᱚ ᱟᱥᱛᱮ ᱟᱥᱛᱮ ᱠᱚ ᱵᱩᱡᱽ ᱫᱟᱲᱮᱭᱟᱫᱟ ᱡᱮ ᱦᱮᱸ, ᱟᱵᱚᱨᱮᱱ ᱵᱚᱸᱜᱟ ᱵᱩᱨᱩ ᱠᱟᱱ ᱜᱮᱭᱟ ᱠᱤᱱ ᱱᱩᱠᱤᱱ ᱫᱚ᱾ ᱚᱱᱟ ᱥᱟᱶᱛᱮ ᱡᱟᱦᱟᱸ ᱟᱵᱚᱣᱟᱜ ᱥᱟᱱᱛᱟᱲᱤ ᱟᱲᱟᱝ ᱚᱞᱪᱤᱠᱤ ᱞᱤᱯᱤ, ᱚᱱᱟ ᱦᱚᱸ ᱟᱵᱚᱣᱟᱜ ᱠᱟᱱ ᱜᱮᱭᱟ, ᱟᱥᱛᱮ ᱟᱥᱛᱮ ᱠᱚ ᱵᱩᱡᱽ ᱫᱟᱲᱮᱭᱟᱫᱟ᱾ ᱠᱤᱱᱛᱩ ᱯᱳᱭᱞᱳ ᱫᱚᱠᱚ ᱵᱤᱨᱳᱫᱷ ᱞᱮᱫᱮᱭᱟ, ᱦᱮᱸ ᱥᱮ ᱵᱟᱝ? ᱚᱱᱠᱟ ᱞᱮᱠᱟᱱᱟᱜ ᱜᱮ ᱟᱭᱢᱟ ᱡᱤᱱᱤᱥ ᱢᱮᱱᱟᱜᱼᱟ, ᱡᱟᱦᱟᱸ ᱠᱷᱮᱛᱨᱮ ᱨᱮ ᱵᱷᱟᱞᱮ ᱠᱤᱪᱷᱩ ᱠᱚ ᱠᱚᱨᱟᱣ ᱠᱟᱫᱟ ᱢᱚᱦᱟᱱ ᱢᱚᱦᱟᱱ ᱦᱚᱲ ᱠᱚ, ᱩᱱᱠᱩ ᱦᱚᱸᱠᱚ ᱵᱤᱨᱳᱫᱷ ᱞᱮᱫ ᱠᱚᱣᱟ᱾ ᱠᱤᱱᱛᱩ ᱯᱚᱨᱮᱛᱮ ᱩᱱᱠᱩ ᱥᱚᱴᱷᱤᱠ ᱠᱟᱱᱟ ᱠᱚ, ᱫᱤᱥᱚᱢ ᱦᱚᱲ ᱠᱚ ᱜᱟᱞᱟᱛ ᱠᱚ ᱥᱟᱹᱵᱤᱛ ᱠᱟᱱᱟ᱾ ᱛᱟᱦᱞᱮ ᱚᱱᱠᱟ ᱞᱮᱠᱟᱱᱟᱜ ᱜᱮ ᱦᱚᱭᱛᱳ ᱱᱩᱭ ᱯᱨᱤᱛᱤ ᱥᱚᱨᱮᱱ ᱦᱚᱸ ᱥᱤᱢᱯᱮᱛᱤ ᱦᱟᱛᱟᱣ ᱥᱟᱱᱟᱭᱮ ᱠᱟᱱᱟ ᱥᱮ ᱥᱤᱨᱯᱟᱹ ᱦᱟᱛᱟᱣ ᱥᱟᱱᱟᱭᱮ ᱠᱟᱱᱟ᱾ ᱢᱮᱱᱫᱟᱭ ᱡᱮ ᱫᱤᱥᱚᱢ ᱦᱚᱲ ᱜᱟᱞᱟᱛᱤᱧ ᱥᱟᱹᱵᱤᱛ ᱠᱚᱣᱟ ᱟᱨ ᱤᱧ ᱫᱩᱧ ᱥᱚᱴᱷᱤᱠᱚᱜᱼᱟ᱾ ᱠᱤᱱᱛᱩ ᱱᱚᱣᱟ ᱫᱚ ᱵᱟᱝ ᱦᱩᱭ ᱫᱟᱲᱮᱭᱟᱜᱼᱟ᱾ ᱱᱚᱝᱠᱟ ᱞᱮᱠᱟᱱᱟᱜ ᱰᱨᱮᱥ ᱫᱚ ᱯᱟᱹᱦᱤᱞ ᱠᱷᱚᱱᱟᱜ ᱜᱮ ᱵᱟᱝ ᱠᱚ ᱥᱟᱯᱳᱨᱴ ᱟᱹᱜᱩ ᱟᱠᱟᱫᱟ᱾ ᱠᱟᱨᱚᱱ ᱫᱚ ᱦᱩᱭᱩᱜ ᱠᱟᱱᱟ, ᱱᱚᱝᱠᱟ ᱞᱮᱠᱟᱱᱟᱜ ᱰᱨᱮᱥ ᱠᱚ ᱧᱮᱞ ᱠᱟᱛᱮᱫ ᱜᱮ ᱠᱚᱲᱟ ᱜᱤᱫᱽᱨᱟᱹ ᱢᱮᱫ ᱵᱟᱹᱲᱤᱡᱚᱜ ᱠᱟᱱ ᱛᱟᱠᱚᱣᱟ ᱟᱨ ᱵᱨᱮᱱ ᱦᱚᱸ ᱠᱷᱟᱨᱟᱯᱚᱜ ᱠᱟᱱ ᱛᱟᱠᱚᱣᱟ᱾ ᱵᱚᱦᱚᱜ ᱵᱟᱭ ᱠᱟᱹᱢᱤᱭᱮᱫ ᱛᱟᱠᱚᱣᱟ, ᱪᱮᱫ ᱠᱚ ᱪᱤᱠᱟᱹᱭᱟ᱾ ᱟᱨ ᱠᱚ ᱞᱟᱹᱭᱟ ᱢᱟᱥᱴᱟᱨᱤ ᱦᱚᱲ ᱥᱮ ᱥᱤᱱᱤᱭᱟᱨ ᱦᱚᱲ ᱤᱧ ᱪᱮᱛᱟᱱ ᱨᱮ ᱪᱮᱫᱟᱜ ᱱᱚᱡᱚᱨ ᱛᱟᱭ, ᱚᱱᱠᱟᱜᱮ ᱰᱨᱮᱥ ᱮᱢ ᱦᱚᱨᱚᱜ ᱠᱟᱜᱼᱟ, ᱟᱫᱚ ᱪᱮᱫᱟᱜ ᱱᱚᱡᱚᱨ ᱫᱚ ᱵᱟᱝ ᱪᱟᱞᱟᱜ ᱛᱟᱭᱟ? ᱞᱳᱵᱷ ᱡᱤᱱᱤᱥᱴᱟ ᱫᱚ ᱟᱹᱰᱤ ᱜᱮ ᱠᱚᱴᱷᱤᱱ ᱡᱤᱱᱤᱥ ᱠᱟᱱᱟ᱾ ᱛᱚ ᱞᱳᱵᱷ ᱞᱮᱠᱟᱱᱟᱜ ᱜᱮ ᱟᱞᱚᱢ ᱠᱟᱹᱢᱤᱭᱟ, ᱡᱟᱛᱮ ᱦᱚᱲ ᱟᱢ ᱞᱳᱵᱷ ᱠᱚ ᱧᱮᱞ ᱢᱮᱢᱟ᱾